ᱡᱚᱦᱟᱨ ᱜᱮ ᱥᱟᱱᱟᱢ ᱜᱟᱛᱮ ᱠᱚ᱾ ᱛᱮᱦᱮᱧ ᱟᱹᱰᱤ ᱫᱤᱱ ᱯᱚᱨ ᱟᱵᱚ ᱠᱚ ᱥᱟᱢᱟᱝ ᱨᱮ ᱟᱨᱦᱚᱸ ᱢᱤᱫ ᱥᱟᱱᱛᱟᱲᱤ ᱚᱱᱚᱞ ᱟᱛᱮ ᱤᱧ ᱦᱮᱡ ᱟᱠᱟᱱᱟ᱾ ᱱᱚᱣᱟ ᱚᱱᱚᱞ ᱨᱮᱭᱟᱜ ᱧᱩᱛᱩᱢ ᱫᱚ ᱦᱩᱭᱩᱜ ᱠᱟᱱᱟ ᱥᱤᱧ ᱪᱟᱸᱫᱚ ᱟᱨ ᱧᱤᱫᱟᱹ ᱪᱟᱸᱫᱚᱣᱟᱜ ᱡᱩᱨᱤᱯᱟᱹᱨᱤ ᱠᱟᱛᱷᱟ᱾ ᱱᱚᱣᱟ ᱚᱱᱚᱞ ᱫᱟᱨᱟᱭ ᱛᱮᱵᱚᱱ ᱵᱟᱲᱟᱭ ᱧᱟᱢᱟ, ᱥᱤᱧ ᱪᱟᱸᱫᱚ ᱨᱟᱠᱟᱵᱚᱜ ᱢᱟᱲᱟᱝ ᱵᱷᱩᱨᱠᱟᱹ ᱤᱯᱤᱞ ᱪᱮᱫᱟᱜ ᱮ ᱨᱟᱠᱟᱵᱚᱜᱼᱟᱭ, ᱥᱮ ᱥᱤᱧ ᱪᱟᱸᱫᱚ ᱪᱮᱫ ᱠᱷᱟᱹᱛᱤᱨ ᱱᱤᱛ ᱦᱚᱸ ᱧᱤᱫᱟᱹ ᱪᱟᱸᱫᱚᱭ ᱠᱷᱩᱫᱟᱹᱣᱮ ᱠᱟᱱᱟᱭ᱾ ᱱᱚᱣᱟ ᱚᱱᱚᱞ ᱫᱚ ᱧᱩᱛᱩᱢᱟᱱ ᱚᱱᱚᱞᱤᱭᱟᱹ ᱰᱟᱠᱛᱟᱨ ᱠᱮ.ᱥᱤ. ᱴᱩᱰᱩ ᱜᱚᱢᱠᱮ ᱛᱤᱠᱤᱱ ᱠᱤᱱ ᱜᱟᱜ ᱜᱟᱞᱟᱝ ᱟᱠᱟᱫᱟ᱾ ᱟᱫᱚ ᱢᱟ ᱛᱚᱵᱮ ᱠᱷᱟᱱᱤᱧ ᱮᱛᱚᱦᱚᱵᱮᱜᱼᱟ᱾ ᱠᱟᱛᱷᱟ ᱨᱮᱠᱚ ᱞᱟᱹᱭᱟ, ᱥᱮᱫᱟᱭ ᱥᱮᱨᱢᱟ ᱫᱤᱥᱚᱢ ᱨᱮ ᱥᱤᱧ ᱪᱟᱸᱫᱚ ᱟᱨ ᱧᱤᱫᱟᱹ ᱪᱟᱸᱫᱚ ᱫᱚ ᱡᱩᱨᱤᱯᱟᱹᱨᱤ ᱠᱤᱱ ᱛᱟᱦᱮᱸ ᱠᱟᱱᱟ᱾ ᱥᱤᱧ ᱪᱟᱸᱫᱚ ᱫᱚ ᱠᱚᱲᱟ ᱟᱨ ᱧᱤᱫᱟᱹ ᱪᱟᱸᱫᱚ ᱫᱚ ᱛᱤᱨᱞᱟᱹᱭ ᱛᱟᱦᱮᱸ ᱠᱟᱱᱟᱭ᱾ ᱩᱱᱠᱤᱱ ᱨᱮᱱ ᱫᱚ ᱟᱹᱰᱤᱜᱟᱱ ᱠᱚᱲᱟ ᱟᱨ ᱠᱩᱲᱤ ᱜᱤᱫᱽᱨᱟᱹ ᱠᱚ ᱛᱟᱦᱮᱸ ᱠᱟᱱᱟ᱾ ᱩᱱᱠᱩ ᱜᱤᱫᱽᱨᱟᱹ ᱠᱚ ᱦᱟᱨᱟ ᱵᱩᱨᱩ ᱞᱟᱹᱜᱤᱫ ᱠᱤᱱ ᱦᱟᱹᱴᱤᱧ ᱞᱮᱫ ᱠᱚ ᱛᱟᱦᱮᱸ ᱠᱟᱱᱟ᱾ ᱠᱚᱲᱟ ᱜᱤᱫᱽᱨᱟᱹ ᱫᱚ ᱥᱤᱧ ᱪᱟᱸᱫᱚ ᱥᱟᱶ ᱟᱨ ᱠᱩᱲᱤ ᱜᱤᱫᱽᱨᱟᱹ ᱫᱚ ᱧᱤᱫᱟᱹ ᱪᱟᱸᱫᱚ ᱥᱟᱶ ᱠᱚ ᱛᱟᱦᱮᱸ ᱠᱟᱱᱟ᱾ ᱜᱤᱫᱽᱨᱟᱹ ᱠᱚᱦᱚᱸ ᱟᱹᱠᱤᱱ ᱞᱮᱠᱟᱜᱮ ᱰᱟᱠ ᱰᱟᱠ ᱠᱚ ᱡᱩᱞᱩᱜ ᱠᱟᱱ ᱛᱟᱦᱮᱸ ᱠᱟᱱᱟ᱾ ᱚᱱᱟᱛᱮ ᱜᱚᱴᱟ ᱫᱷᱟᱹᱨᱛᱤ ᱫᱚ ᱟᱹᱰᱤᱜᱮ ᱢᱟᱨᱥᱟᱞ ᱞᱮᱱᱟ᱾ ᱩᱱᱟᱹᱜ ᱥᱟᱸᱜᱮ ᱜᱤᱫᱽᱨᱟᱹ ᱠᱚᱣᱟᱜ ᱡᱩᱞᱩᱜ ᱢᱟᱨᱥᱟᱞ ᱛᱮ ᱫᱷᱟᱹᱨᱛᱤ ᱨᱤᱱ ᱡᱤᱵᱽ ᱡᱤᱭᱟᱹᱞᱤ, ᱡᱤᱱᱛᱤ ᱯᱤᱯᱤᱲᱤ, ᱫᱟᱨᱮ ᱱᱟᱹᱲᱤ, ᱜᱟᱥᱟᱜ ᱛᱟᱥᱟᱜ ᱥᱟᱱᱟᱢᱟᱜ ᱜᱮ ᱜᱩᱡᱩᱜ ᱮᱦᱚᱵ ᱮᱱᱟ᱾ ᱯᱩᱠᱷᱨᱤ, ᱜᱟᱰᱟ, ᱢᱩᱰᱩ ᱟᱨ ᱵᱩᱨᱩ ᱡᱷᱟᱨᱱᱟ ᱨᱮᱱᱟᱜ ᱫᱟᱜ ᱦᱚᱸ ᱟᱸᱡᱮᱫ ᱪᱟᱵᱟᱭᱮᱱᱟ᱾ ᱱᱚᱣᱟ ᱠᱚ ᱧᱮᱞ ᱠᱟᱛᱮ ᱢᱟᱨᱟᱝ ᱵᱩᱨᱩ ᱫᱚ ᱥᱤᱧ ᱪᱟᱸᱫᱚ ᱟᱨ ᱧᱤᱫᱟᱹ ᱪᱟᱸᱫᱚᱭ ᱢᱮᱛᱟᱜ ᱠᱤᱱᱟᱭ, "ᱮ ᱦᱳ ᱪᱟᱸᱫᱚ ᱵᱚᱸᱜᱟ ᱠᱤᱱ, ᱟᱹᱵᱤᱱ ᱨᱤᱱ ᱜᱤᱫᱽᱨᱟᱹ ᱠᱚᱣᱟᱜ ᱞᱚᱞᱚ ᱥᱤᱛᱩᱝ ᱛᱮ ᱫᱷᱟᱹᱨᱛᱤ ᱨᱮ ᱢᱟᱱᱣᱟ, ᱡᱤᱵᱽ ᱡᱤᱭᱟᱹᱞᱤ, ᱡᱤᱱᱛᱤ ᱯᱤᱯᱤᱲᱤ, ᱫᱟᱨᱮ ᱱᱟᱹᱲᱤ ᱥᱟᱱᱟᱢᱟᱜ ᱜᱩᱡᱩᱜ ᱠᱟᱱᱟ ᱟᱨ ᱚᱛ ᱦᱟᱥᱟ ᱠᱚ ᱯᱚᱥᱟᱜᱚᱜ ᱠᱟᱱᱟ᱾" ᱫᱷᱟᱹᱨᱛᱤ ᱨᱮᱱᱟᱜ ᱱᱚᱝᱠᱟ ᱦᱟᱞᱚᱛ ᱧᱮᱞᱛᱮ ᱧᱤᱫᱟᱹ ᱪᱟᱸᱫᱚ ᱫᱚ ᱟᱹᱰᱤ ᱜᱮᱭ ᱵᱷᱟᱵᱽᱱᱟᱭᱮᱱᱟᱭ᱾ ᱮᱱᱠᱷᱟᱱ ᱧᱤᱫᱟᱹ ᱪᱟᱸᱫᱚ ᱫᱚ ᱥᱤᱧ ᱪᱟᱸᱫᱚᱭ ᱢᱮᱛᱟᱜ ᱫᱮᱭᱟᱭ, "ᱮ ᱜᱳ, ᱧᱮᱞ ᱢᱮᱥᱮ, ᱟᱞᱟᱝ ᱨᱤᱱ ᱜᱤᱫᱽᱨᱟᱹ ᱠᱷᱟᱹᱛᱤᱨ ᱛᱮ ᱛᱮᱦᱮᱧ ᱫᱷᱟᱹᱨᱛᱤ ᱫᱚ ᱞᱚ ᱪᱟᱵᱟᱜ ᱠᱟᱱᱟ᱾ ᱡᱤᱵᱽ ᱡᱤᱭᱟᱹᱞᱤ ᱦᱚᱸ ᱠᱚ ᱜᱚᱡ ᱪᱟᱵᱟᱜ ᱠᱟᱱᱟ᱾ ᱚᱱᱟᱛᱮ ᱟᱞᱟᱝ ᱨᱤᱱ ᱜᱤᱫᱽᱨᱟᱹ ᱠᱚᱫᱚ ᱞᱟᱝ ᱜᱚᱡ ᱠᱚᱢ ᱠᱚᱣᱟ᱾" ᱮᱱᱠᱷᱟᱱ ᱥᱤᱧ ᱪᱟᱸᱫᱚᱭ ᱢᱮᱱ ᱠᱮᱫᱟ, "ᱟᱢ ᱴᱷᱮᱱ ᱢᱮᱱᱟᱜ ᱠᱚ ᱠᱩᱲᱤ ᱜᱤᱫᱽᱨᱟᱹ ᱠᱚᱜᱮ ᱢᱟᱲᱟᱝ ᱡᱚᱢ ᱠᱚᱢ, ᱤᱧ ᱫᱚ ᱛᱟᱭᱚᱢ ᱛᱤᱧ ᱡᱚᱢ ᱠᱚᱣᱟ ᱱᱟᱦᱟᱜ᱾" ᱚᱱᱟ ᱛᱟᱭᱚᱢ ᱧᱤᱫᱟᱹ ᱪᱟᱸᱫᱚ ᱫᱚ ᱟᱡ ᱨᱮᱱ ᱥᱟᱱᱟᱢ ᱠᱩᱲᱤ ᱜᱤᱫᱽᱨᱟᱹ ᱠᱚ ᱢᱟᱨᱟᱝ ᱩᱛᱟᱹᱨ ᱫᱤᱲᱢᱤ ᱛᱮᱭ ᱦᱟᱹᱨᱩᱵ ᱮᱥᱮᱫ ᱠᱟᱫ ᱠᱚᱣᱟᱭ ᱟᱨ ᱥᱤᱧ ᱪᱟᱸᱫᱚ ᱴᱷᱮᱱ ᱥᱮᱱ ᱠᱟᱛᱮ ᱢᱮᱛᱟᱫ ᱫᱮᱭᱟᱭ, "ᱤᱧ ᱴᱷᱮᱱᱤᱡ ᱠᱩᱲᱤ ᱜᱤᱫᱽᱨᱟᱹ ᱠᱚᱫᱚᱧ ᱥᱟᱱᱟᱢᱤᱧ ᱡᱚᱢ ᱪᱟᱵᱟ ᱠᱮᱫ ᱠᱚᱣᱟ᱾ ᱢᱟ, ᱱᱤᱛ ᱫᱚ ᱟᱢ ᱴᱷᱮᱱ ᱢᱮᱱᱟᱜ ᱜᱤᱫᱽᱨᱟᱹ ᱠᱚ ᱡᱚᱢ ᱪᱟᱵᱟ ᱠᱚᱢ᱾" ᱮᱱᱠᱷᱟᱱ ᱜᱮ ᱥᱤᱧ ᱪᱟᱸᱫᱚ ᱫᱚ ᱥᱟᱱᱟᱢ ᱜᱤᱫᱽᱨᱟᱹ ᱠᱚ ᱢᱤᱢᱤᱫᱴᱟᱝ ᱡᱚᱢ ᱪᱟᱵᱟ ᱠᱟᱫ ᱠᱚᱣᱟᱭ᱾ ᱚᱱᱟ ᱛᱟᱭᱚᱢ ᱟᱹᱭᱩᱵ ᱮᱱ ᱠᱷᱟᱱ ᱧᱤᱫᱟᱹ ᱪᱟᱸᱫᱚ ᱫᱚ ᱟᱡ ᱴᱷᱮᱱᱤᱡ ᱠᱩᱲᱤ ᱜᱤᱫᱽᱨᱟᱹ ᱠᱚ ᱫᱤᱲᱢᱤ ᱦᱟᱹᱨᱩᱵ ᱠᱷᱚᱱᱮ ᱚᱪᱚᱜ ᱠᱟᱫ ᱠᱚᱣᱟᱭ᱾ ᱚᱪᱚᱜ ᱥᱟᱶᱛᱮ ᱜᱚᱴᱟ ᱥᱮᱨᱢᱟ ᱢᱟᱨᱥᱟᱞ ᱮᱱᱟ᱾ ᱥᱤᱧ ᱪᱟᱸᱫᱚ ᱢᱟᱨᱥᱟᱞᱮ ᱧᱮᱞ ᱠᱮᱫ ᱠᱷᱟᱱ ᱟᱹᱰᱤ ᱜᱮᱭ ᱨᱟᱹᱜᱤᱭᱮᱱᱟᱭ᱾ ᱨᱟᱹᱜᱤ ᱟᱹᱲᱤᱥ ᱛᱮ ᱧᱤᱫᱟᱹ ᱪᱟᱸᱫᱚ ᱢᱟᱜ ᱜᱚᱡ ᱞᱟᱹᱜᱤᱫ ᱮ ᱜᱩᱲᱫᱷᱟᱹᱣ ᱠᱮᱫᱮᱭᱟᱭ᱾ ᱜᱩᱲᱫᱷᱟᱹᱣ ᱥᱮᱴᱮᱨ ᱠᱮᱫᱮ ᱠᱷᱟᱱ ᱜᱮ ᱠᱟᱹᱯᱤ ᱛᱮ 15 ᱫᱷᱟᱣ ᱮ ᱢᱟᱜ ᱛᱚᱯᱟᱜ ᱠᱮᱫᱮᱭᱟᱭ ᱟᱨ ᱚᱸᱰᱮ ᱜᱮᱭ ᱵᱟᱹᱜᱤ ᱦᱚᱴᱚ ᱟᱫᱮᱭᱟᱭ᱾ ᱢᱮᱱᱠᱷᱟᱱ ᱧᱤᱫᱟᱹ ᱪᱟᱸᱫᱚ ᱫᱚ ᱵᱚᱸᱜᱟ ᱫᱟᱲᱮ ᱠᱟᱱᱛᱮ ᱠᱟᱹᱡ ᱠᱟᱹᱡ ᱛᱮ 15 ᱢᱟᱦᱟ ᱫᱤᱱ ᱛᱮ ᱟᱨᱦᱚᱸᱭ ᱦᱟᱨᱟᱭᱮᱱᱟᱭ᱾ ᱩᱱ ᱡᱚᱦᱚᱜ ᱧᱤᱫᱟᱹ ᱪᱟᱸᱫᱚ ᱫᱚ ᱟᱡᱟᱜ ᱡᱤᱣᱤ ᱵᱟᱧᱪᱟᱣ ᱫᱚᱦᱚ ᱞᱟᱹᱜᱤᱫ ᱛᱮ ᱢᱤᱫᱴᱟᱝ ᱠᱩᱲᱤ ᱜᱤᱫᱽᱨᱟᱹ ᱫᱚ ᱥᱤᱧ ᱪᱟᱸᱫᱚᱭ ᱦᱟᱹᱴᱤᱧ ᱟᱫᱮᱭᱟᱭ᱾ ᱩᱱᱤ ᱦᱚᱯᱚᱱ ᱠᱩᱲᱤ ᱜᱤᱫᱽᱨᱟᱹᱣᱟᱜ ᱧᱩᱛᱩᱢ ᱫᱚ ᱵᱷᱩᱨᱠᱟᱹ ᱤᱯᱤᱞ ᱠᱤᱱ ᱫᱚᱦᱚ ᱠᱮᱫᱼᱟ᱾ ᱚᱱᱟᱛᱮ ᱱᱤᱛ ᱦᱚᱸ ᱧᱤᱫᱟᱹ ᱪᱟᱸᱫᱚ ᱥᱮᱨᱢᱟ ᱨᱮ ᱨᱟᱠᱟᱵᱚᱜ ᱯᱟᱹᱦᱤᱞ ᱵᱷᱩᱨᱠᱟᱹ ᱤᱯᱤᱞ ᱜᱮᱭ ᱨᱟᱠᱟᱵ ᱠᱟᱱᱟᱭ᱾ ᱢᱮᱱᱟᱠᱚ, ᱱᱤᱛ ᱦᱟᱹᱵᱤᱡ ᱦᱚᱸ ᱥᱤᱧ ᱪᱟᱸᱫᱚᱣᱟᱜ ᱨᱟᱹᱜᱤ ᱫᱚ ᱵᱟᱝ ᱨᱟᱲᱮᱡ ᱟᱠᱟᱱᱟ᱾ ᱚᱱᱟᱛᱮ ᱧᱤᱫᱟᱹ ᱪᱟᱸᱫᱚ ᱜᱩᱲᱫᱟᱹᱣ ᱟᱠᱟ ᱜᱮ ᱢᱮᱱᱟᱭᱟᱭ᱾ ᱱᱚᱝᱠᱟ ᱜᱩᱲᱫᱟᱹᱣᱮ ᱠᱟᱱᱛᱮ ᱥᱤᱧ ᱟᱨ ᱧᱤᱫᱟᱹ ᱫᱚ ᱦᱩᱭᱩᱜ ᱠᱟᱱᱟ᱾ ᱢᱟ ᱛᱚᱵᱮ ᱠᱷᱟᱱ ᱜᱟᱛᱮ ᱠᱚ, ᱱᱚᱣᱟ ᱚᱱᱚᱞ ᱫᱚ ᱱᱚᱰᱮ ᱜᱮ ᱢᱩᱪᱟᱹᱫᱚᱜ ᱠᱟᱱᱟ᱾ ᱟᱸᱡᱚᱢ ᱠᱟᱛᱮ ᱪᱮᱫ ᱞᱮᱠᱟ ᱯᱮ ᱵᱩᱡᱽ ᱠᱮᱫᱟ, ᱠᱚᱢᱮᱱᱴ ᱵᱚᱠᱥ ᱨᱮ ᱱᱤᱦᱟᱹᱛ ᱜᱮ ᱞᱟᱹᱭ ᱛᱟᱵᱚᱱ ᱯᱮ᱾ ᱟᱨ ᱵᱷᱤᱰᱤᱭᱳ ᱫᱚ ᱱᱟᱦᱟᱜ ᱠᱚᱱᱴᱤᱱᱤᱭᱩᱧ ᱟᱹᱜᱩ ᱛᱟᱵᱚᱱᱟ, ᱚᱱᱟᱛᱮ ᱱᱚᱣᱟ ᱪᱮᱱᱮᱞ ᱦᱚᱸ ᱞᱟᱭᱤᱠ ᱟᱨ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱡᱚᱦᱟᱨ᱾